ᱨᱟᱸᱪᱤ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱥᱱᱟᱞ ᱯᱨᱮᱥᱤᱰᱮᱱᱴ ᱥᱟᱞᱠᱷᱟᱱ ᱢᱩᱨᱢᱩ ᱴᱤᱮᱢᱥᱤ, ᱡᱮᱮᱢᱮᱢ, ᱵᱤᱡᱮᱰᱤ ᱟᱨ ᱠᱚᱝᱜᱨᱮᱥᱟᱜ ᱯᱩᱛᱞᱟᱹᱭ ᱟᱛᱟᱨ ᱠᱮᱫᱟ᱾ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱞᱟᱹᱭ ᱠᱟᱱ ᱛᱟᱠᱚᱣᱟ, ᱥᱮ ᱚᱸᱰᱮ ᱩᱱᱠᱩ ᱡᱟᱦᱟᱸ ᱥᱞᱳᱜᱟᱱ ᱠᱚ ᱮᱢ ᱟᱠᱟᱫᱟ, ᱢᱮᱱᱫᱚ ᱠᱩᱲᱢᱤ ᱟᱹᱫᱤᱵᱟᱹᱥᱤ ᱵᱮᱱᱟᱣ ᱵᱚᱱᱫᱚᱭ ᱯᱮ, ᱱᱚᱣᱟ ᱥᱞᱳᱜᱟᱱ ᱚᱸᱰᱮ ᱠᱚ ᱮᱢ ᱟᱠᱟᱫᱼᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩ ᱟᱹᱫᱤᱵᱟᱹᱥᱤ ᱠᱚ ᱢᱤᱫᱴᱟᱝ ᱢᱚᱧᱪᱚ ᱨᱮ ᱦᱤᱡᱩᱜ ᱞᱟᱹᱜᱤᱫ ᱛᱮ ᱱᱮᱣᱛᱟᱭᱮᱫ ᱠᱚᱣᱟᱭ᱾ ᱥᱟᱶ ᱥᱟᱶᱛᱮ ᱟᱹᱫᱤᱵᱟᱹᱥᱤ ᱪᱮᱛᱟᱱ ᱨᱮ ᱦᱩᱭᱩᱜ ᱠᱟᱱ ᱱᱟᱦᱟᱪᱟᱨ ᱤᱫᱤ ᱠᱟᱛᱮ ᱛᱤᱦᱤᱧ ᱨᱟᱸᱪᱤ ᱨᱮ ᱴᱤᱮᱢᱥᱤ, ᱵᱤᱡᱮᱰᱤ, ᱡᱮᱮᱢᱮᱢ ᱟᱨ ᱠᱚᱝᱜᱨᱮᱥᱟᱜ ᱯᱩᱛᱞᱟᱹᱭ ᱟᱛᱟᱨ ᱠᱮᱫᱟᱭ᱾ ᱱᱚᱣᱟ ᱥᱟᱶ ᱥᱟᱶᱛᱮ ᱥᱟᱞᱠᱷᱟᱱ ᱢᱩᱨᱢᱩ ᱫᱟᱨᱟᱭ ᱠᱟᱱ 30 ᱡᱩᱱ ᱦᱤᱞᱳᱜ ᱠᱳᱞᱠᱟᱛᱟ ᱨᱮᱭᱟᱜ ᱵᱨᱤᱜᱮᱰ ᱰᱟᱹᱦᱤ ᱨᱮ ᱵᱤᱥᱣᱚ ᱥᱟᱨᱱᱟ ᱫᱷᱚᱨᱚᱢ ᱠᱳᱰ ᱡᱚᱱᱥᱚᱵᱷᱟ ᱨᱮ ᱟᱹᱫᱤᱵᱟᱹᱥᱤ ᱠᱚ ᱢᱤᱫ ᱴᱷᱮᱱ ᱡᱩᱢᱤᱫᱚᱜ ᱞᱟᱹᱜᱤᱫ ᱛᱮ ᱟᱨᱫᱟᱥ ᱠᱟᱱᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤᱭᱟᱜ ᱦᱚᱠ ᱞᱟᱹᱜᱤᱫ ᱛᱮ ᱟᱭᱟᱜ ᱟᱲᱟᱝ ᱮ ᱛᱟᱹᱯᱤᱥ ᱟᱠᱟᱫᱟᱭ᱾ ᱥᱟᱶ ᱥᱟᱶᱛᱮ ᱱᱚᱣᱟ ᱫᱤᱥ ᱦᱩᱫᱤᱥ ᱠᱟᱛᱮ ᱜᱮ ᱨᱟᱸᱪᱤ ᱨᱟᱡᱽᱫᱷᱟᱱᱤ ᱨᱮ ᱛᱤᱦᱤᱧ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱰᱤ ᱜᱟᱱ ᱦᱚᱲ ᱠᱚ ᱡᱟᱨᱣᱟ ᱞᱮᱱᱟ ᱟᱨ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱚᱱᱟ ᱠᱚ ᱥᱟᱛᱟᱢ ᱨᱮ ᱵᱤᱨᱳᱫᱷ ᱠᱟᱛᱮ ᱢᱤᱫᱴᱟᱝ ᱯᱩᱛᱞᱟᱹ ᱟᱛᱟᱨ ᱠᱟᱹᱢᱤ ᱦᱚᱨᱟ ᱠᱚ ᱥᱟᱯᱲᱟᱣ ᱞᱮᱫᱼᱟ᱾ ᱥᱟᱞᱠᱷᱟᱱ ᱢᱩᱨᱢᱩᱣᱟᱜ ᱞᱟᱹᱭ ᱢᱮᱱᱟᱜ ᱠᱟᱫᱟ ᱡᱮ ᱚᱱᱠᱟᱱ ᱠᱟᱹᱢᱤᱭᱟᱹ ᱠᱚ ᱟᱨ ᱚᱱᱠᱟᱱ ᱥᱚᱨᱠᱟᱨᱟᱜ ᱯᱩᱛᱞᱟᱹ ᱟᱛᱟᱨ ᱠᱮᱫᱟᱭ ᱡᱟᱦᱟᱸᱭ ᱟᱹᱫᱤᱵᱟᱹᱥᱤ ᱵᱤᱨᱩᱫᱷ ᱛᱮ ᱠᱟᱹᱢᱤᱭᱮᱫ ᱠᱟᱱᱟ ᱠᱚ᱾ ᱱᱚᱣᱟ ᱯᱩᱛᱞᱟᱹ ᱟᱛᱟᱨ ᱠᱟᱹᱢᱤ ᱦᱚᱨᱟ ᱦᱚᱛᱮᱡ ᱛᱮ ᱥᱟᱞᱠᱷᱟᱱ ᱢᱩᱨᱢᱩ ᱞᱟᱹᱭ ᱠᱮᱫᱟ ᱡᱮ ᱯᱩᱛᱞᱟᱹ ᱟᱛᱟᱨ ᱨᱮᱭᱟᱜ ᱡᱚᱥ ᱫᱚ ᱦᱩᱭᱩᱜ ᱠᱟᱱᱟ ᱡᱮ ᱥᱤᱨᱟᱹ ᱢᱚᱱᱛᱨᱤ ᱠᱚ ᱡᱟᱦᱟᱱ ᱢᱟᱢᱞᱟ ᱨᱮᱜᱮ ᱛᱮᱞᱟ ᱵᱟᱝ ᱠᱚ ᱮᱢᱚᱜ ᱠᱟᱱᱟ ᱟᱨ ᱱᱚᱣᱟ ᱞᱟᱹᱜᱤᱫ ᱛᱮᱜᱮ ᱯᱩᱛᱞᱟᱹ ᱟᱛᱟᱨ ᱠᱟᱛᱮ ᱩᱱᱠᱩ ᱴᱷᱮᱱ ᱫᱟᱹᱵᱤ ᱢᱮᱱᱟᱜ ᱠᱟᱫᱟ ᱡᱮ ᱡᱟᱦᱟᱸ ᱠᱚ ᱛᱮᱞᱟ ᱟᱠᱚ ᱯᱟᱦᱴᱟ ᱠᱷᱚᱱᱟᱜ ᱠᱩᱠᱞᱤᱜ ᱠᱟᱱᱟ, ᱚᱱᱟ ᱠᱚ ᱨᱮᱭᱟᱜ ᱛᱮᱞᱟ ᱪᱮᱫᱟᱜ ᱵᱟᱠᱚ ᱮᱢᱚᱜ ᱠᱟᱱᱟ᱾ ᱥᱟᱶ ᱥᱟᱶᱛᱮ ᱥᱟᱞᱠᱷᱟᱱ ᱢᱩᱨᱢᱩᱣᱟᱜ ᱞᱟᱹᱭ ᱢᱮᱱᱟᱜ ᱠᱟᱫᱟ ᱡᱮ ᱥᱟᱨᱱᱟ ᱫᱷᱚᱨᱚᱢ ᱠᱳᱰ ᱤᱫᱤ ᱠᱟᱛᱮ ᱱᱤᱛ ᱦᱟᱹᱵᱤᱡ ᱛᱮ ᱥᱤᱨᱟᱹ ᱢᱚᱱᱛᱨᱤ ᱴᱷᱮᱱ ᱠᱷᱚᱱ ᱡᱟᱦᱟᱸ ᱞᱮᱠᱟᱱᱟᱜ ᱛᱮᱞᱟ ᱵᱟᱝ ᱧᱟᱢ ᱟᱠᱟᱱᱟ ᱟᱨ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱟᱹᱫᱤᱵᱟᱹᱥᱤ ᱠᱚᱭ ᱮᱲᱮ ᱠᱚᱣᱟᱭ ᱢᱮᱱᱛᱮ ᱦᱚᱸ ᱟᱨᱳᱯ ᱞᱟᱜᱟᱣ ᱠᱟᱫᱟᱭ ᱥᱟᱞᱠᱷᱟᱱ ᱢᱩᱨᱢᱩ᱾ संताली भाषा जो राष्ट्रीय मान्यता प्राप्त एकमात्र आदिवासी भाषा है, उसको ये राजभाषा नहीं बनाना चाहते हैं। 4 नंबर, कुर्मी महतो को आदिवासी बनाने का अनुशंसा हेमंत साहब और उनके सब जेएमएम एमएलए भी किया है, गलत किया है। 5 नंबर, आदिवासी स्वशासन व्यवस्था में हम लोग संवैधानिक और जनतांत्रिक सुधार चाहते हैं, ये नहीं चाहते हैं। तो इन सारे पांच प्रश्नों का उत्तर इनको देना चाहिए, नहीं तो कुर्सी खाली करना चाहिए। 30 जून को हम लोग कलकत्ता में विश्व सरना धर्म कोड जनसभा का आयोजन कर रहे हैं, लाखों लोगों के बीच में हम लोग इन सवालों को वहाँ भी रखेंगे, क्योंकि इन सवालों के साथ आदिवासियों का अस्तित्व, पहचान, हिस्सेदारी जुड़ा हुआ है। 2023 में हर कीमत पर सरना धर्म कोड हमको लेना है, मगर ये तभी संभव होगा जब हम बड़े दायरे में आदिवासी एकजुट होंगे, निर्णायक जन आंदोलन करेंगे। तो 26 मई 2023 को रांची में जितने सरना धर्म के नाम से संगठन हैं, नेता हैं, सबको हम लोग आमंत्रित करते हैं एकजुट होकर आंदोलन को सफल बनाने के लिए। अभी ठीक 2 बजे हम लोग टीएमसी, जेएमएम, कांग्रेस और बीजू जनता दल उड़ीसा, चार पार्टियों का पुतला दहन यहाँ पर करेंगे, क्योंकि ये चार पार्टियां कुर्मी महतो को आदिवासी बनाने का समर्थन कर चुके हैं, कर रहे हैं। तो आज का यही हमारा कार्यक्रम। ᱵᱟᱫ ᱨᱮᱱᱟᱜ ᱠᱟᱛᱷᱟ ᱠᱟᱱᱟ ᱡᱮ ᱠᱳᱞᱠᱟᱛᱟ ᱨᱮᱭᱟᱜ ᱵᱨᱤᱜᱮᱰ ᱰᱟᱹᱦᱤ ᱨᱮ ᱫᱟᱨᱟᱭ ᱠᱟᱱ 30 ᱡᱩᱱ ᱦᱤᱞᱳᱜ ᱢᱤᱫᱴᱟᱝ ᱢᱟᱨᱟᱝ ᱚᱵᱷᱤᱭᱟᱱ ᱠᱚ ᱥᱟᱯᱲᱟᱣ ᱟᱠᱟᱫᱟ ᱟᱨ ᱱᱚᱣᱟ ᱡᱚᱱᱥᱚᱵᱷᱟ ᱨᱮᱭᱟᱜ ᱧᱩᱛᱩᱢ ᱠᱚ ᱫᱚᱦᱚ ᱟᱠᱟᱫᱟ ᱵᱤᱥᱣ ᱥᱟᱨᱱᱟ ᱫᱷᱚᱨᱚᱢ ᱠᱳᱰ ᱡᱚᱱᱥᱚᱵᱷᱟ᱾ ᱱᱚᱣᱟ ᱡᱚᱱᱥᱚᱵᱷᱟ ᱵᱟᱵᱚᱛ ᱛᱮ ᱥᱟᱞᱠᱷᱟᱱ ᱢᱩᱨᱢᱩ ᱞᱟᱹᱭ ᱟᱠᱟᱫ ᱡᱮ ᱡᱟᱦᱟᱸ ᱛᱤᱱᱟᱹᱜ ᱜᱮ ᱫᱤᱥᱚᱢ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱟᱨ ᱱᱚᱣᱟ ᱱᱟᱦᱟᱪᱟᱨ ᱦᱚᱛᱮᱡ ᱛᱮᱜᱮ ᱟᱠᱚᱣᱟᱜ ᱟᱲᱟᱝ ᱛᱟᱹᱯᱤᱥ ᱞᱟᱹᱜᱤᱫ ᱛᱮ ᱠᱳᱞᱠᱟᱛᱟ ᱨᱮᱭᱟᱜ ᱵᱨᱤᱜᱮᱰ ᱰᱟᱹᱦᱤ ᱨᱮ ᱢᱤᱫᱴᱟᱝ ᱢᱟᱨᱟᱝ ᱢᱤᱫᱩᱱ ᱠᱚ ᱩᱪᱷᱟᱹᱱ ᱠᱟᱫᱟ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱠᱷᱚᱱᱟᱜ᱾ ᱱᱚᱣᱟ ᱢᱟᱨᱟᱝ ᱢᱤᱫᱩᱱ ᱥᱟᱯᱲᱟᱣ ᱢᱟᱲᱟᱝ ᱨᱮ ᱫᱟᱨᱟᱭ ᱠᱟᱱ 26 ᱢᱟᱭ ᱦᱤᱞᱳᱜ ᱨᱟᱸᱪᱤ ᱨᱮ ᱥᱟᱨᱱᱟ ᱮᱠᱛᱟ ᱫᱩᱯᱲᱩᱵ ᱠᱚ ᱩᱨᱟᱹᱞ ᱠᱟᱫᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩᱣᱟᱜ ᱟᱹᱭᱩᱨ ᱛᱮ ᱛᱤᱦᱤᱧ ᱨᱟᱸᱪᱤ ᱨᱮᱭᱟᱜ ᱨᱟᱡᱽ ᱵᱷᱚᱵᱚᱱ ᱥᱟᱢᱟᱝ ᱨᱮ ᱢᱤᱫ ᱢᱟᱦᱟ ᱨᱮᱭᱟᱜ ᱨᱮᱦᱲᱟ ᱠᱟᱹᱢᱤᱦᱚᱨᱟ ᱠᱚ ᱥᱟᱯᱲᱟᱣ ᱟᱠᱟᱫ ᱛᱟᱦᱮᱱᱟ ᱟᱨ ᱡᱷᱟᱲᱠᱷᱚᱸᱰ ᱢᱩᱠᱛᱤ ᱢᱳᱨᱪᱟ ᱥᱟᱶᱛᱮ ᱮᱴᱟᱜ ᱨᱟᱡᱽᱟᱹᱨᱤ ᱫᱚᱞ ᱨᱮᱱ ᱯᱩᱛᱞᱟᱹ ᱵᱮᱱᱟᱣ ᱠᱟᱛᱮ ᱟᱛᱟᱨ ᱠᱟᱜᱼᱟ ᱠᱚ᱾ ᱥᱟᱶ ᱥᱟᱶᱛᱮ ᱱᱚᱣᱟ ᱯᱩᱛᱞᱟᱹ ᱟᱛᱟᱨ ᱠᱟᱹᱢᱤᱦᱚᱨᱟ ᱨᱮ ᱠᱩᱲᱢᱤ ᱜᱟᱛᱟᱠ ᱨᱮᱱ ᱦᱚᱲ ᱡᱟᱛᱮ ᱟᱹᱫᱤᱵᱟᱹᱥᱤ ᱠᱚ ᱟᱞᱚ ᱠᱚ ᱵᱮᱱᱟᱣ ᱠᱚᱢᱟ, ᱱᱚᱣᱟ ᱨᱮᱭᱟᱜ ᱦᱚᱸ ᱱᱟᱨᱟ ᱟᱸᱡᱚᱢ ᱧᱟᱢ ᱟᱠᱟᱱᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾